ᱵᱮᱴᱟ ᱫᱷᱤᱨᱤ ᱫᱟᱸᱫᱮᱨ ᱨᱮᱭ ᱩᱠᱩ ᱟᱠᱟᱫ ᱠᱤᱱᱟ ᱢᱮᱱᱛᱮ ᱢᱟᱨᱟᱝ ᱵᱩᱨᱩ ᱫᱚ ᱢᱟᱨᱟᱝ ᱴᱷᱟᱹᱠᱩᱨ ᱫᱚ ᱵᱟᱭ ᱞᱟᱹᱭ ᱟᱠᱟᱫᱮ ᱛᱟᱦᱮᱱᱟ᱾ ᱟᱨ ᱱᱩᱠᱤᱱ ᱯᱤᱞᱪᱩ ᱦᱟᱲᱟᱢ ᱯᱤᱞᱪᱩ ᱵᱩᱲᱦᱤ ᱜᱮᱠᱤᱱ ᱛᱟᱦᱮᱸ ᱠᱟᱱᱟ ᱡᱮ ᱱᱩᱠᱤᱱ ᱢᱟᱨᱟᱝ ᱴᱷᱟᱹᱠᱩᱨᱟᱜ ᱠᱟᱛᱷᱟ ᱛᱮᱠᱤᱱ ᱛᱟᱲᱟᱢᱮᱫ ᱛᱟᱦᱮᱱᱟ ᱟᱨ ᱮᱴᱟᱜ ᱠᱚᱫᱚ ᱵᱟᱝ᱾ ᱚᱱᱟ ᱠᱷᱟᱹᱛᱤᱨ ᱜᱮ ᱢᱟᱨᱟᱝ ᱵᱩᱨᱩ ᱫᱚ ᱱᱩᱠᱤᱱ ᱫᱚ ᱫᱷᱤᱨᱤ ᱫᱟᱸᱫᱮᱨ ᱨᱮ ᱩᱠᱩ ᱟᱠᱟᱫ ᱠᱤᱱ ᱛᱟᱦᱮᱱᱟ᱾ ᱚᱱᱟᱛᱮ ᱩᱱᱠᱤᱱ ᱫᱚ ᱚᱠᱟᱛᱮ ᱢᱟᱨᱟᱝᱵᱟᱢ ᱪᱟᱞᱟᱣ ᱞᱮᱱᱟ? ᱚ, ᱚᱱᱛᱮ ᱱᱟᱨᱟᱱᱯᱩᱨ ᱥᱮᱫ ᱤᱧ ᱪᱟᱞᱟᱣ ᱞᱮᱱᱟ ᱵᱮᱴᱟ᱾ ᱪᱤᱠᱟᱹᱭ ᱞᱟᱹᱜᱤᱫ ᱮᱢ ᱪᱟᱞᱟᱣ ᱞᱮᱱᱟ ᱢᱟᱨᱟᱝᱵᱟ? ᱥᱩᱠᱨᱤ ᱡᱤᱞ ᱦᱟᱛᱟᱣ ᱤᱧ ᱪᱟᱞᱟᱣ ᱞᱮᱱᱟ ᱵᱮᱴᱟ᱾ ᱟᱫᱚ ᱚᱠᱚᱭ ᱛᱟᱢ ᱢᱟᱨᱟᱝᱵᱟ ᱥᱩᱠᱨᱤ ᱡᱤᱞ ᱫᱚ? ᱮᱠᱮᱱ ᱛᱮᱜᱮᱢ ᱦᱤᱡᱩᱜ ᱠᱟᱱ ᱫᱚ᱾ ᱪᱮᱫ ᱮᱢ ᱢᱮᱱᱟ ᱵᱮᱴᱟ, ᱪᱟᱞᱟᱣ ᱢᱟᱧ ᱪᱟᱞᱟᱣ ᱮᱱ ᱜᱮ, ᱢᱮᱱᱠᱷᱟᱱ ᱛᱷᱚᱲᱟ ᱵᱤᱞᱚᱢ ᱧᱚᱜ ᱛᱤᱧ ᱪᱟᱞᱟᱣ ᱮᱱᱟ᱾ ᱥᱩᱠᱨᱤ ᱡᱤᱞ ᱢᱟ ᱡᱚᱛᱚ ᱠᱚ ᱦᱟᱛᱟᱣ ᱪᱟᱵᱟ ᱠᱮᱫ᱾ ᱟᱪᱪᱷᱟ ᱢᱟᱨᱟᱝᱵᱟ, ᱢᱤᱫᱴᱮᱡ ᱠᱟᱛᱷᱟᱧ ᱠᱩᱞᱤ ᱢᱮᱭᱟ᱾ ᱦᱮᱸ ᱵᱮᱴᱟ, ᱪᱮᱫᱟᱜ ᱵᱟᱝ? ᱠᱩᱞᱤᱭᱤᱧ ᱢᱮ᱾ ᱢᱟᱨᱟᱝᱵᱟ, ᱵᱟᱦᱟ ᱯᱚᱨᱚᱵᱽ ᱫᱚ ᱪᱮᱫᱟᱜ ᱵᱚᱱ ᱢᱟᱱᱟᱣᱟ? ᱵᱮᱴᱟ, ᱟᱹᱜᱤᱞ ᱦᱟᱯᱲᱟᱢ ᱠᱚᱣᱟᱜ ᱠᱟᱛᱷᱟ ᱞᱮᱠᱟᱛᱮ, ᱡᱚᱠᱷᱚᱱ ᱱᱚᱣᱟ ᱫᱷᱟᱹᱨᱛᱤ ᱯᱩᱨᱤ ᱨᱮ ᱢᱟᱹᱱᱢᱤ ᱵᱟᱠᱚ ᱛᱟᱦᱮᱸ ᱠᱟᱱᱟ, ᱛᱚ ᱩᱱᱨᱮ ᱟᱵᱚᱨᱮᱱ ᱢᱟᱨᱟᱝ ᱴᱷᱟᱹᱠᱩᱨ ᱟᱨ ᱡᱟᱦᱟᱸ ᱛᱤᱱᱟᱹᱜ ᱜᱮ ᱵᱚᱸᱜᱟ ᱵᱩᱨᱩ ᱢᱮᱱᱟᱜ ᱠᱚᱣᱟ, ᱩᱱᱠᱩ ᱡᱚᱛᱚ ᱢᱤᱞᱟᱹᱣ ᱠᱟᱛᱮ ᱱᱚᱣᱟ ᱫᱷᱟᱹᱨᱛᱤ ᱯᱩᱨᱤ ᱨᱮ ᱯᱤᱞᱪᱩ ᱦᱟᱲᱟᱢ ᱟᱨ ᱯᱤᱞᱪᱩ ᱵᱩᱲᱦᱤ ᱵᱟᱨᱭᱟ ᱢᱟᱹᱱᱢᱤ ᱠᱚ ᱥᱤᱨᱡᱟᱹᱣ ᱞᱮᱫ ᱠᱤᱱᱟ᱾ ᱢᱮᱱᱠᱷᱟᱱ ᱩᱱᱠᱩ ᱠᱚ ᱢᱚᱱᱮ ᱠᱮᱜᱼᱟ ᱡᱮ ᱱᱩᱠᱤᱱ ᱠᱷᱚᱱ ᱫᱚ ᱢᱟᱹᱱᱢᱤ ᱫᱚ ᱛᱤᱱᱟᱹᱜ ᱠᱚ ᱰᱷᱮᱨᱚᱜᱼᱟ, ᱚᱱᱟ ᱤᱭᱟᱹᱛᱮ ᱟᱨᱦᱚᱸ ᱩᱥᱟᱹᱨᱟ ᱠᱷᱚᱱ ᱩᱥᱟᱹᱨᱟ ᱟᱹᱰᱤᱜᱟᱱ ᱢᱟᱹᱱᱢᱤ ᱠᱚ ᱵᱮᱱᱟᱣ ᱞᱮᱫ ᱠᱚᱣᱟ᱾ ᱛᱚ ᱩᱱᱨᱮ ᱡᱚᱠᱷᱚᱱ ᱢᱟᱹᱱᱢᱤ ᱠᱚ ᱰᱷᱮᱨ ᱞᱮᱱᱟ, ᱛᱚ ᱩᱱᱨᱮ ᱞᱟᱦᱟ ᱞᱟᱦᱟ ᱫᱚ ᱮᱛᱚᱦᱚᱵ ᱨᱮᱫᱚ ᱢᱟᱨᱟᱝ ᱴᱷᱟᱹᱠᱩᱨᱟᱜ ᱠᱟᱛᱷᱟ ᱞᱮᱠᱟᱛᱮ ᱟᱨ ᱢᱟᱨᱟᱝ ᱵᱩᱨᱩᱣᱟᱜ ᱠᱟᱛᱷᱟ ᱞᱮᱠᱟᱛᱮ ᱠᱚ ᱛᱟᱲᱟᱢᱮᱫ ᱛᱟᱦᱮᱱᱟ᱾ ᱢᱮᱱᱠᱷᱟᱱ ᱛᱟᱭᱚᱢ ᱛᱮᱫᱚ ᱵᱟᱠᱚ ᱛᱟᱲᱟᱢ ᱞᱮᱫᱟ ᱟᱨ ᱟᱹᱰᱤᱜᱟᱱ ᱯᱟᱯ ᱠᱚ ᱠᱟᱹᱢᱤ ᱞᱮᱫᱟ᱾ ᱛᱚ ᱩᱱᱨᱮ ᱨᱟᱹᱜᱤ ᱛᱮ ᱢᱟᱨᱟᱝ ᱴᱷᱟᱹᱠᱩᱨ ᱱᱚᱰᱮ ᱱᱚᱣᱟ ᱫᱷᱟᱹᱨᱛᱤ ᱯᱩᱨᱤ ᱨᱮ ᱥᱮᱸᱜᱮᱞ ᱫᱟᱜ ᱮ ᱡᱟᱹᱲᱤ ᱞᱮᱫᱟ᱾ ᱪᱮᱫ? ᱥᱮᱸᱜᱮᱞ ᱫᱟᱜ ᱮ ᱡᱟᱹᱲᱤ ᱞᱮᱫᱟ? ᱦᱳᱭ ᱵᱮᱴᱟ, ᱥᱮᱸᱜᱮᱞ ᱫᱟᱜ ᱮ ᱡᱟᱹᱲᱤ ᱞᱮᱫᱟ᱾ ᱟᱨ ᱥᱮᱸᱜᱮᱞ ᱫᱟᱜ ᱡᱟᱹᱲᱤ ᱠᱷᱟᱹᱛᱤᱨ ᱛᱮ ᱱᱚᱣᱟ ᱫᱷᱟᱹᱨᱛᱤ ᱯᱩᱨᱤ ᱨᱮᱱ ᱡᱚᱛᱚ ᱡᱤᱵᱽ ᱡᱤᱭᱟᱹᱞᱤ ᱠᱚ ᱜᱚᱡ ᱪᱟᱵᱟ ᱞᱮᱱᱟ᱾ ᱛᱚᱵᱮ ᱢᱟᱪᱚ ᱢᱟᱨᱟᱝᱵᱟ, ᱯᱤᱞᱪᱩ ᱦᱟᱲᱟᱢ ᱯᱤᱞᱪᱩ ᱵᱩᱲᱦᱤ ᱦᱚᱸᱠᱤᱱ ᱜᱚᱡ ᱞᱮᱱ, ᱛᱚ ᱟᱵᱚ ᱫᱚ ᱚᱠᱟ ᱠᱷᱚᱱ ᱵᱚᱱ ᱦᱩᱭᱱᱟ? ᱵᱟᱝᱟ ᱵᱮᱴᱟ, ᱯᱤᱞᱪᱩ ᱦᱟᱲᱟᱢ ᱯᱤᱞᱪᱩ ᱵᱩᱲᱦᱤ ᱫᱚ ᱵᱟᱹᱠᱤᱱ ᱜᱚᱡ ᱞᱮᱱᱟ᱾ ᱩᱱᱠᱤᱱ ᱫᱚ ᱢᱟᱨᱟᱝ ᱵᱩᱨᱩ ᱫᱷᱤᱨᱤ ᱫᱟᱸᱫᱮᱨ ᱨᱮ ᱩᱠᱩ ᱟᱠᱟᱫ ᱠᱤᱱ ᱛᱟᱦᱮᱱᱟ᱾ ᱟᱫᱚ ᱞᱟᱦᱟ ᱥᱮᱫ ᱪᱮᱫ ᱪᱤᱠᱟᱹᱭᱮᱱᱟ ᱢᱟᱨᱟᱝᱵᱟ? ᱵᱮᱴᱟ, ᱫᱷᱤᱨᱤ ᱫᱟᱸᱫᱮᱨ ᱨᱮᱭ ᱩᱠᱩ ᱟᱠᱟᱫ ᱠᱤᱱᱟ ᱢᱮᱱᱛᱮ ᱢᱟᱨᱟᱝ ᱵᱩᱨᱩ ᱫᱚ ᱢᱟᱨᱟᱝ ᱴᱷᱟᱹᱠᱩᱨ ᱫᱚ ᱵᱟᱭ ᱞᱟᱹᱭ ᱟᱠᱟᱫᱮ ᱛᱟᱦᱮᱱᱟ᱾ ᱟᱨ ᱱᱩᱠᱤᱱ ᱯᱤᱞᱪᱩ ᱦᱟᱲᱟᱢ ᱯᱤᱞᱪᱩ ᱵᱩᱲᱦᱤ ᱜᱮᱠᱤᱱ ᱛᱟᱦᱮᱸ ᱠᱟᱱᱟ ᱡᱮ ᱱᱩᱠᱤᱱ ᱢᱟᱨᱟᱝ ᱴᱷᱟᱹᱠᱩᱨᱟᱜ ᱠᱟᱛᱷᱟ ᱛᱮᱠᱤᱱ ᱛᱟᱲᱟᱢᱮᱫ ᱛᱟᱦᱮᱱᱟ, ᱟᱨ ᱮᱴᱟᱜ ᱠᱚᱫᱚ ᱵᱟᱝ᱾ ᱚᱱᱟ ᱠᱷᱟᱹᱛᱤᱨ ᱜᱮ ᱢᱟᱨᱟᱝ ᱵᱩᱨᱩ ᱫᱚ ᱱᱩᱠᱤᱱ ᱫᱚ ᱫᱷᱤᱨᱤ ᱫᱟᱸᱫᱮᱨ ᱨᱮ ᱩᱠᱩ ᱟᱠᱟᱫ ᱠᱤᱱ ᱛᱟᱦᱮᱱᱟ᱾ ᱚᱱᱟᱛᱮ ᱩᱱᱠᱤᱱ ᱫᱚ ᱵᱟᱹᱠᱤᱱ ᱜᱚᱡ ᱞᱮᱱᱟ᱾ ᱢᱮᱱᱠᱷᱟᱱ ᱢᱟᱨᱟᱝ ᱴᱷᱟᱹᱠᱩᱨ ᱫᱚᱭ ᱵᱩᱡᱷᱟᱹᱣ ᱠᱮᱫᱟ ᱡᱮ ᱥᱮᱸᱜᱮᱞ ᱫᱟᱜ ᱤᱧ ᱡᱟᱹᱲᱤ ᱠᱮᱫᱟ, ᱛᱚᱵᱮ ᱡᱚᱛᱚ ᱡᱤᱵᱽᱼᱡᱤᱭᱟᱹᱞᱤ ᱦᱟᱸᱜ ᱠᱚ ᱞᱚ ᱛᱚᱨᱚᱡ ᱮᱱ ᱛᱤᱧᱟᱹ᱾ ᱚᱱᱟ ᱤᱭᱟᱹᱛᱮ ᱩᱱᱤ ᱫᱚ ᱟᱹᱰᱤᱭ ᱪᱤᱱᱛᱟᱹ ᱠᱮᱫᱟ᱾ ᱟᱫᱚ ᱛᱚᱵᱮ ᱛᱟᱭᱱᱚᱢ ᱛᱮᱫᱚ ᱥᱮᱸᱜᱮᱞ ᱫᱟᱜ ᱮ ᱵᱚᱱᱫᱚ ᱠᱮᱫᱟ? ᱦᱳᱭ ᱵᱮᱴᱟ, ᱵᱚᱱᱫᱚ ᱠᱮᱫᱟᱭ᱾ ᱟᱨ ᱥᱚᱨᱚᱜᱽᱯᱩᱨᱤ ᱨᱮᱱ ᱡᱚᱛᱚ ᱵᱚᱸᱜᱟ ᱵᱩᱨᱩ ᱠᱚ ᱥᱟᱶᱛᱮ ᱫᱷᱟᱹᱨᱛᱤᱯᱩᱨᱤ ᱛᱮᱭ ᱦᱮᱡ ᱮᱱᱟ᱾ ᱟᱫᱚ ᱫᱷᱟᱹᱨᱛᱤᱯᱩᱨᱤ ᱨᱮ ᱦᱮᱡ ᱠᱟᱛᱮ ᱫᱚ ᱪᱮᱫ ᱠᱚ ᱪᱤᱠᱟ ᱠᱮᱫᱟ? ᱵᱮᱴᱟ, ᱛᱟᱲᱟᱢ ᱛᱟᱲᱟᱢ ᱛᱮᱧ ᱛᱷᱟᱠᱟᱣ ᱮᱱᱟ, ᱦᱟᱯᱮ ᱞᱟᱝ ᱡᱤᱨᱟᱹᱣ ᱞᱮᱱ ᱜᱮ᱾ ᱮ ᱢᱟᱨᱟᱝᱵᱟ, ᱱᱚᱜᱼᱚᱭ ᱪᱚ ᱚᱲᱟᱜ ᱥᱮᱴᱮᱨ ᱮᱱᱟ, ᱚᱲᱟᱜ ᱨᱮᱜᱮ ᱦᱟᱸᱜ ᱞᱟᱝ ᱡᱤᱨᱟᱹᱜᱼᱟ᱾ ᱛᱚᱵᱮ ᱟᱸᱡᱚᱢ ᱢᱮ, ᱵᱚᱸᱜᱟ ᱵᱩᱨᱩ ᱫᱚ ᱟᱠᱚ ᱥᱟᱶᱛᱮ ᱥᱟᱹᱜᱩᱱ ᱴᱷᱤᱞᱤ ᱫᱟᱜ ᱦᱚᱸᱠᱚ ᱟᱹᱜᱩ ᱛᱚᱨᱟ ᱞᱮᱫᱟ ᱟᱨ ᱥᱟᱹᱜᱩᱱ ᱴᱷᱤᱞᱤ ᱫᱟᱜ ᱱᱚᱣᱟ ᱫᱷᱟᱹᱨᱛᱤ ᱯᱩᱨᱤ ᱨᱮᱠᱚ ᱪᱷᱤᱴᱠᱟᱹᱣ ᱤᱫᱤᱭᱮᱫ ᱛᱟᱦᱮᱱᱟ, ᱤᱨᱪᱤ ᱤᱫᱤᱭᱮᱫ ᱛᱟᱦᱮᱱᱟ᱾ ᱟᱨ ᱡᱮᱢᱚᱱ ᱜᱮ ᱠᱚ ᱪᱷᱤᱴᱠᱟᱹᱣ ᱤᱫᱤᱭᱮᱫ ᱛᱟᱦᱮᱱᱟ, ᱛᱮᱢᱚᱱ ᱛᱮᱢᱚᱱ ᱜᱮ ᱚᱱᱟ ᱪᱷᱤᱴᱠᱟᱹᱣ ᱧᱟᱢ ᱠᱟᱛᱮ ᱫᱟᱨᱮ ᱱᱟᱹᱲᱤ ᱠᱚ ᱥᱟᱜᱮᱱ ᱤᱫᱤᱜ ᱠᱟᱱ ᱛᱟᱦᱮᱱᱟ᱾ ᱟᱨ ᱡᱟᱦᱟᱸᱭ ᱡᱤᱵᱽ ᱡᱤᱭᱟᱹᱞᱤ ᱠᱚ ᱱᱟᱥᱮᱱᱟᱜ ᱠᱚ ᱞᱚ ᱟᱠᱟᱱ ᱛᱟᱦᱮᱱᱟ, ᱩᱱᱠᱩ ᱦᱚᱸᱠᱚ ᱡᱤᱣᱮᱫ ᱨᱩᱣᱟᱹᱲᱚᱜ ᱠᱟᱱ ᱛᱟᱦᱮᱱᱟ᱾ ᱛᱚᱵᱮ ᱢᱟᱪᱚ ᱢᱟᱨᱟᱝᱵᱟ, ᱦᱚᱲ ᱠᱚ ᱵᱟᱧᱪᱟᱣ ᱨᱩᱣᱟᱹᱲ ᱞᱮᱱᱟ? ᱵᱟᱝᱟ ᱵᱮᱴᱟ, ᱦᱚᱲ ᱫᱚ ᱵᱟᱠᱚ ᱵᱟᱧᱪᱟᱣ ᱨᱩᱣᱟᱹᱲ ᱞᱮᱱᱟ᱾ ᱠᱷᱟᱹᱞᱤ ᱢᱤᱫ ᱵᱟᱨ ᱪᱮᱬᱮ ᱪᱤᱯᱨᱩᱫ ᱠᱚ ᱵᱟᱧᱪᱟᱣ ᱞᱮᱱᱟ᱾ ᱦᱚᱲ ᱫᱚ ᱮᱠᱮᱱ ᱯᱤᱞᱪᱩ ᱦᱟᱲᱟᱢ ᱯᱤᱞᱪᱩ ᱵᱩᱲᱦᱤ ᱜᱮ ᱵᱟᱧᱪᱟᱣ ᱠᱤᱱ ᱛᱟᱦᱮᱸ ᱠᱟᱱᱟ, ᱡᱟᱦᱟᱸᱭ ᱫᱚ ᱫᱷᱤᱨᱤ ᱫᱟᱸᱫᱮᱨ ᱨᱮᱠᱤᱱ ᱩᱠᱩ ᱟᱠᱟᱱ ᱛᱟᱦᱮᱱᱟ᱾ ᱟᱫᱚ ᱛᱚᱵᱮ ᱢᱟᱨᱟᱝᱵᱟ, ᱵᱚᱸᱜᱟ ᱵᱩᱨᱩ ᱫᱚ ᱩᱱᱠᱤᱱ ᱠᱚ ᱧᱟᱢ ᱞᱮᱫ ᱠᱤᱱᱟ ᱥᱮ ᱵᱟᱝ? ᱦᱳᱭ ᱵᱮᱴᱟ, ᱧᱟᱢ ᱠᱮᱫ ᱠᱤᱱ ᱜᱮᱭᱟ ᱠᱚ᱾ ᱟᱨ ᱩᱱᱠᱤᱱ ᱥᱟᱶᱛᱮ ᱟᱹᱭᱱᱤ ᱜᱟᱹᱭ ᱵᱟᱹᱭᱱᱤ ᱰᱟᱝᱨᱟ ᱦᱚᱸᱠᱤᱱ ᱛᱟᱦᱮᱸ ᱠᱟᱱᱟ᱾ ᱟᱹᱭᱱᱤ ᱜᱟᱹᱭ ᱵᱟᱹᱭᱱᱤ ᱰᱟᱝᱨᱟ ᱫᱚ ᱚᱠᱚᱭ ᱠᱤᱱ ᱛᱟᱦᱮᱸ ᱠᱟᱱᱟ? ᱚᱠᱟ ᱠᱷᱚᱱ ᱠᱤᱱ ᱦᱮᱡ ᱞᱮᱱᱟ? ᱵᱮᱴᱟ, ᱟᱹᱜᱤᱞ ᱦᱟᱯᱲᱟᱢ ᱠᱚᱣᱟᱜ ᱠᱟᱛᱷᱟ ᱠᱟᱹᱦᱱᱤ ᱫᱚ ᱟᱹᱰᱤ ᱢᱟᱨᱟᱝᱟ, ᱟᱹᱰᱤ ᱥᱮᱬᱟᱣᱟ᱾ ᱚᱱᱟᱛᱮ ᱦᱩᱰᱤᱧ ᱢᱟᱪᱷᱟ ᱛᱮᱜᱤᱧ ᱞᱟᱹᱭᱟᱢ ᱠᱟᱱᱟ᱾ ᱱᱤᱛ ᱫᱚ ᱱᱚᱣᱟ ᱠᱚᱫᱚ ᱵᱟᱹᱧ ᱞᱟᱹᱭᱟᱢᱟ, ᱛᱟᱭᱚᱢ ᱛᱮᱧ ᱞᱟᱹᱭᱟᱢᱟ ᱦᱟᱸᱜ᱾ ᱠᱷᱟᱹᱞᱤ ᱱᱚᱣᱟ ᱜᱤᱧ ᱞᱟᱹᱭᱟᱢ ᱠᱟᱱᱟ ᱡᱮ ᱵᱟᱦᱟ ᱯᱚᱨᱚᱵᱽ ᱫᱚ ᱪᱮᱫᱟᱜ ᱵᱚᱱ ᱢᱟᱱᱟᱣᱟ᱾ ᱦᱮᱸ ᱛᱚ, ᱪᱮᱫᱟᱜ ᱠᱚ ᱢᱟᱱᱟᱣᱟ? ᱵᱮᱴᱟ, ᱩᱱᱨᱮ ᱡᱚᱠᱷᱚᱱ ᱥᱟᱹᱜᱩᱱ ᱴᱷᱤᱞᱤ ᱫᱟᱜ ᱪᱷᱤᱴᱠᱟᱹᱣ ᱛᱮ ᱫᱟᱨᱮ ᱱᱟᱹᱲᱤ ᱠᱚ ᱥᱟᱜᱮᱱ ᱨᱩᱣᱟᱹᱲ ᱞᱮᱱᱟ, ᱫᱟᱨᱮ ᱨᱮ ᱱᱟᱣᱟ ᱥᱟᱠᱟᱢ ᱥᱟᱜᱮᱱ ᱞᱮᱱᱟ, ᱱᱟᱣᱟ ᱵᱟᱦᱟ ᱵᱟᱦᱟ ᱞᱮᱱᱟ, ᱛᱚᱵᱮ ᱚᱱᱟ ᱠᱩᱥᱤ ᱨᱮᱜᱮ ᱟᱵᱚ ᱫᱚ ᱩᱱᱨᱮ ᱵᱟᱦᱟ ᱯᱚᱨᱚᱵᱽ ᱵᱚᱱ ᱢᱟᱱᱟᱣ ᱞᱮᱫᱟ᱾ ᱟᱨ ᱱᱤᱛ ᱦᱚᱸ ᱟᱵᱚ ᱵᱟᱦᱟ ᱯᱚᱨᱚᱵᱽ ᱵᱚᱱ ᱢᱟᱱᱟᱣ ᱮᱫᱟ᱾ ᱛᱚᱵᱮ ᱢᱟᱨᱟᱝᱵᱟ, ᱡᱟᱦᱮᱨ ᱨᱮᱫᱚ ᱪᱮᱫᱟᱜ ᱵᱚᱱ ᱵᱚᱸᱜᱟᱭᱟ ᱟᱨ ᱪᱮᱫᱟᱜ ᱵᱚᱱ ᱮᱱᱮᱡᱼᱟ? ᱵᱮᱴᱟ, ᱠᱟᱛᱷᱟ ᱢᱟ ᱴᱷᱤᱠ ᱜᱮᱢ ᱢᱮᱱ ᱠᱮᱜᱼᱟ, ᱢᱮᱱᱠᱷᱟᱱ ᱱᱤᱛᱚᱜ ᱫᱚ ᱚᱠᱛᱚ ᱵᱟᱹᱱᱩᱜᱼᱟ, ᱮᱴᱟᱜ ᱫᱤᱱ ᱱᱟᱦᱟᱜ ᱤᱧ ᱞᱟᱹᱭ ᱟᱢᱟ᱾ ᱴᱷᱤᱠ ᱜᱮᱭᱟ ᱛᱚᱵᱮ, ᱟᱢ ᱦᱚᱸ ᱟᱯᱮ ᱚᱲᱟᱜ ᱛᱮ ᱪᱟᱞᱟᱜ ᱢᱮ, ᱤᱧ ᱦᱚᱸ ᱟᱞᱮ ᱚᱲᱟᱜ ᱛᱮᱧ ᱪᱟᱞᱟᱣ ᱞᱮᱱ ᱜᱮ᱾